ᱥᱟᱱᱛᱟᱲ ᱱᱚᱨᱛᱷ ᱤᱥᱴ ᱯᱟᱦᱴᱟ ᱥᱮᱫ ᱠᱷᱚᱱ ᱥᱟᱱᱟᱢ ᱠᱚ ᱡᱚᱦᱟᱨ᱾ ᱛᱮᱦᱮᱧ ᱟᱥᱟᱢ ᱯᱚᱱᱚᱛ ᱪᱤᱨᱟᱝ ᱡᱤᱞᱟᱹ ᱨᱮᱭᱟᱜ ᱠᱟᱡᱚᱞᱜᱟᱲ ᱥᱚᱦᱤᱫ ᱟᱱᱫᱨᱮᱥ ᱢᱟᱨᱟᱱᱰᱤ ᱵᱷᱚᱵᱚᱱ ᱠᱟᱢ ᱵᱚᱭᱮᱡᱽ ᱦᱳᱥᱴᱮᱞ ᱥᱟᱹᱜᱩᱱ ᱠᱷᱩᱱᱴᱤ ᱠᱚ ᱵᱤᱫ ᱠᱮᱫᱟ᱾ ᱱᱤᱭᱟᱹ ᱚᱠᱛᱚ ᱨᱤᱧ ᱵᱟᱰᱟᱭ ᱦᱚᱪᱚ ᱯᱮ ᱠᱟᱱᱟ, 24 ᱞᱟᱠᱷ ᱴᱟᱠᱟ ᱨᱮ ᱥᱚᱦᱤᱫ ᱟᱱᱫᱨᱮᱥ ᱢᱟᱨᱟᱱᱰᱤ ᱵᱷᱚᱵᱚᱱ ᱠᱟᱢ ᱵᱚᱭᱮᱡᱽ ᱦᱳᱥᱴᱮᱞ ᱥᱟᱹᱜᱩᱱ ᱠᱷᱩᱱᱴᱤ ᱠᱚ ᱵᱤᱫ ᱠᱮᱫᱟ᱾ ᱚᱱᱟᱨᱮ ᱥᱮᱴᱮᱨ ᱛᱟᱦᱮᱸ ᱠᱟᱱᱟ ᱥᱛᱷᱟᱱᱤᱭᱚ ᱵᱤᱫᱷᱟᱭᱚᱠ, ᱢᱮᱛᱟᱜ ᱢᱮ MLA ᱱᱤᱨᱢᱚᱞ ᱠᱩᱢᱟᱨ ᱵᱚᱥᱩᱢᱛᱟᱨᱤ, ᱥᱟᱶᱛᱮ ᱪᱤᱨᱟᱝ ᱰᱤᱥᱴᱨᱤᱠᱴ UPPL vice president ᱨᱚᱵᱮᱱ ᱵᱚᱥᱩᱢᱛᱟᱨᱤ, ᱥᱟᱶᱛᱮ ᱟᱥᱟ ᱨᱮᱱ ᱡᱚᱛᱚ ᱠᱟᱹᱢᱤ ᱨᱤᱥᱟᱹ ᱠᱚ ᱥᱮᱴᱮᱨ ᱠᱚ ᱛᱟᱦᱮᱸ ᱠᱟᱱᱟ᱾ প্রোগ্রামটো এইটোৱে হয় যে আমাৰ BTRৰ মুৰব্বী প্ৰমোদ বড়ো ছাৰে, তেখেতে আন্দ্ৰিয়াছ মাৰাণ্ডী ভৱন কাম হোষ্টেল নিৰ্মাণ কৰিবৰ বাবে 24 লাখ 5 হাজাৰ কিমান বা টকা ইয়াতে চেংচন কৰা হৈছে ইতিমধ্যে। আৰু এই চেংচনেৰে, এই টকাৰে এইটো আন্দ্ৰিয়াছ মাৰাণ্ডী ভৱন কাম হোষ্টেল নিৰ্মাণ কৰা হ'ব। তাৰ আগতে আজি ইয়াতে ফাউণ্ডেশ্যন ডে হিচাপে আজি অনুষ্ঠিত কৰিছে। ইয়াতে মই স্থানীয় MLA হিচাপে মই আৰু মোৰ দলীয় নেতৃবৃন্দসকল, UPPLৰ নেতৃবৃন্দসকল আছে। তাৰ লগতে আজিৰ এই কাৰ্যসূচীত আছে আমাৰ চেণ্ট্ৰেল কমিটি আছাৰ উপ সভাপতি, তেখেতেও আছিলে, আৰু লগতে জিলা সমিতিৰ সভাপতি, সাধাৰণ সম্পাদক আৰু আন আন নেতৃবৰ্গ বা বিষয়াসকলে, বিষয়ববীয়াসকলে আজি ইয়াতে অংশগ্ৰহণ কৰিছে। গতিকে আজিৰ দিনটো মই বিৰাট ভাগ্যৱান আৰু ভাল দিন বুলি মই ভাবি ৰাখিছোঁ। কাৰণ এইটো ঘৰটো নিৰ্মাণ হোৱাৰ পিছত, ভৱনখন নিৰ্মাণ হোৱাৰ পিছত ইয়াতে বিভিন্ন আমাৰ সাংগঠনিক যিটো আলোচনী, ইয়াতে আলোচনা বিলোচনা বা মিটিং, সভা সমিতিৰ মিটিং এইবিলাক মানে পাতিব পাৰিব, এই সুযোগ আৰু সুবিধাটো পোৱা গৈছে। তাৰ লগতে বিভিন্ন প্ৰান্তৰ পৰা ইয়াতে শিক্ষা লাভ কৰিবৰ বাবে ছাত্ৰ ছাত্ৰীসকলে ইয়াতে হোষ্টেলত থাকি পেলাই এই সুযোগ আৰু সুবিধাটো পাবলৈ সক্ষম হ'ব। গতিকে মই মোৰ ফালৰ পৰা আমাৰ আছাৰ যিসকলে নেতৃবৃন্দসকলে এইটো ডিমাণ্ড কৰিছিলে, এইটো ডিমাণ্ডটো সম্পূৰ্ণ বা তেনেকুৱা তেখেতসকলৰ মানে যিটো ডিমাণ্ড, এই ডিমাণ্ডটো গ্ৰহণ কৰাৰ লগে লগে চেংচন এমাউণ্টটো দিয়াৰ কাৰণে আমি সকলোৱে আছাৰ হৈ পেলাই আমাৰ BTRৰ মুৰব্বী প্ৰমোদ বড়ো ডাঙৰীয়াক আমি ধন্যবাদ জ্ঞাপন কৰিছোঁ একেলগে। ᱢᱟᱲᱟᱝ ᱨᱮ ᱟᱥᱟ ᱱᱟᱠᱷᱟ ᱠᱷᱚᱱ ᱥᱟᱱᱟᱢ ᱠᱚ ᱡᱚᱦᱟᱨ᱾ ᱛᱤᱦᱤᱧ ᱱᱚᱰᱮ ᱚᱠᱟᱴᱟᱜ ᱡᱟᱯᱟᱨᱣᱟᱜ ᱦᱩᱭ ᱞᱮᱱ, ᱱᱚᱣᱟ ᱠᱟᱡᱚᱞᱜᱟᱸᱣ ᱴᱟᱣᱩᱱ, ᱱᱤᱛᱚᱜ ᱫᱚ ᱴᱟᱣᱩᱱ ᱠᱚᱢᱤᱴᱤ, ᱴᱟᱣᱩᱱ ᱤᱭᱟᱹ ᱨᱮ ᱯᱟᱲᱟᱜ ᱠᱟᱱᱟ ᱱᱚᱣᱟ ᱡᱟᱭᱜᱟ ᱫᱚ᱾ ᱟᱨ ᱱᱚᱣᱟ ᱡᱟᱭᱜᱟ ᱨᱮᱫᱚ ᱱᱚᱣᱟ ᱤᱭᱟᱹ ᱛᱮᱜᱮ ᱛᱤᱦᱤᱧ ᱫᱚ ᱡᱟᱨᱣᱟ ᱫᱚ ᱦᱩᱭ ᱞᱮᱱᱟ᱾ ᱛᱤᱦᱤᱧ ᱱᱚᱰᱮ ᱢᱤᱫᱴᱮᱡ ᱚᱲᱟᱜ ᱨᱮᱭᱟᱜ ᱮᱛᱚᱦᱚᱵ ᱠᱟᱹᱢᱤ ᱦᱚᱨᱟ ᱮᱦᱚᱵ ᱮᱱᱟ᱾ ᱟᱨ ᱱᱚᱰᱮ ᱱᱚᱣᱟ ᱚᱠᱟᱴᱟᱜ ᱚᱲᱟᱜ ᱮᱛᱚᱦᱚᱵ ᱠᱟᱹᱢᱤ ᱦᱚᱨᱟ, ᱚᱱᱟ ᱨᱮᱭ ᱥᱮᱞᱮᱫ ᱞᱮᱱᱟᱭ᱾ ᱟᱨ ᱚᱱᱟ ᱮᱛᱚᱦᱚᱵ ᱠᱟᱹᱢᱤ ᱦᱚᱨᱟ ᱨᱮ ᱥᱮᱞᱮᱫ ᱠᱟᱛᱮ ᱩᱱᱤ ᱫᱚ ᱱᱤᱛ ᱜᱮ ᱨᱩᱣᱟᱹᱲ ᱪᱟᱞᱟᱣ ᱮᱱᱟ᱾ ᱟᱨ ᱚᱱᱟ ᱫᱚ ᱱᱚᱣᱟ ᱜᱮ ᱛᱟᱦᱮᱸ ᱠᱟᱱᱟ, ᱟᱹᱫᱤᱵᱟᱹᱥᱤ ᱟᱥᱟ ᱚᱠᱟᱴᱟᱜ ᱫᱚ ᱵᱚᱱ ᱢᱮᱱᱮᱫ ᱠᱟᱱ, ᱟᱥᱟ ᱞᱮᱠᱟᱛᱮ ᱢᱤᱫᱴᱮᱡ ᱵᱷᱚᱵᱚᱱ ᱱᱚᱰᱮ ᱥᱚᱨᱠᱟᱨ ᱴᱷᱮᱡ ᱫᱟᱹᱵᱤ ᱠᱟᱛᱮ ᱢᱤᱫᱴᱮᱡ ᱧᱟᱢ ᱦᱩᱭ ᱠᱟᱱᱟ᱾ ᱟᱨ ᱚᱱᱟ ᱨᱮᱭᱟᱜ ᱧᱩᱛᱩᱢ ᱫᱚ ᱦᱩᱭᱩᱜ ᱠᱟᱱᱟ ᱟᱱᱫᱨᱤᱭᱟᱥ ᱢᱟᱨᱟᱱᱰᱤ ᱵᱷᱚᱵᱚᱱ, ᱥᱚᱦᱤᱫ ᱟᱱᱫᱨᱤᱭᱟᱥ ᱢᱟᱨᱟᱱᱰᱤ ᱵᱷᱚᱵᱚᱱ ᱠᱟᱢ ᱵᱚᱭᱮᱡᱽ ᱦᱳᱥᱴᱮᱞ᱾ ᱟᱨ ᱚᱱᱟ ᱨᱮᱭᱟᱜ ᱠᱟᱹᱢᱤ ᱦᱚᱨᱟ ᱜᱮ ᱛᱮᱦᱮᱧ ᱫᱚ ᱱᱚᱰᱮ ᱮᱦᱚᱵ ᱮᱱᱟ᱾ ᱟᱨ ᱟᱥᱚᱜ ᱠᱟᱱᱟ ᱵᱚᱱ ᱚᱱᱟ ᱚᱲᱟᱜ ᱛᱮᱦᱮᱧ ᱠᱷᱚᱡ ᱵᱮᱱᱟᱜ ᱠᱟᱱᱟ ᱟᱨ ᱟᱹᱰᱤ ᱩᱥᱟᱹᱨᱟ ᱜᱮ ᱵᱮᱱᱟᱣ ᱥᱟᱹᱛᱩᱜᱼᱟ᱾ ᱟᱨ ᱚᱱᱟᱨᱮ ᱛᱮᱦᱮᱧ ᱟᱵᱚᱨᱮᱱ ᱜᱤᱫᱽᱨᱟᱹ ᱠᱚᱠᱚ ᱛᱟᱦᱮᱸ ᱫᱟᱲᱮᱭᱟᱜᱼᱟ, ᱥᱮ ᱟᱵᱚ ᱢᱤᱢᱤᱫ ᱜᱚᱴᱮᱡ ᱥᱟᱢᱟᱡᱤᱠ ᱠᱟᱹᱢᱤ ᱠᱚᱨᱮ ᱚᱱᱟ ᱵᱮᱵᱚᱦᱟᱨ ᱫᱟᱲᱮᱭᱟᱜᱼᱟ ᱵᱚᱱ᱾ ᱚᱱᱟ ᱚᱲᱟᱜ ᱟᱵᱚᱣᱟᱜ ᱢᱮᱞ ᱢᱤᱴᱤᱝ ᱠᱷᱚᱡ ᱮᱦᱚᱵ ᱠᱟᱛᱮ ᱥᱮ ᱟᱵᱚᱣᱟᱜ ᱱᱚᱰᱮ ᱛᱟᱦᱮᱱ ᱛᱟᱯᱟᱦᱮᱱ, ᱟᱵᱚ ᱜᱤᱫᱽᱨᱟᱹ ᱠᱚ ᱡᱮᱦᱮᱛᱩ ᱛᱮᱦᱮᱧ ᱱᱚᱣᱟ ᱠᱟᱡᱚᱞᱜᱟᱸᱣ ᱞᱮᱠᱟᱱ ᱡᱟᱭᱜᱟ ᱨᱮ ᱛᱮᱦᱮᱧ UNDOMO college ᱱᱚᱰᱮ ᱜᱮ ᱢᱮᱱᱟᱜᱼᱟ᱾ ᱤᱱᱟᱹ ᱠᱟᱛᱮᱫ ITI ᱵᱚᱱ ᱢᱮᱱ ᱞᱮᱠᱷᱟᱡ ᱵᱚᱸᱜᱟᱭᱜᱟᱸᱣ ᱥᱮ ᱵᱚᱸᱜᱟᱭᱜᱟᱸᱣ ᱠᱚᱞᱮᱡᱽ ᱚᱠᱟᱴᱟᱜ ᱫᱚᱞᱟᱭᱜᱟᱸᱣ, ᱚᱱᱟ ᱦᱚᱸ ᱞᱟᱹᱴᱩ ᱠᱚᱞᱮᱡᱽ ᱠᱟᱱᱟ᱾ ᱱᱚᱰᱮ ᱦᱚᱸ ᱟᱭᱢᱟ ᱜᱤᱫᱽᱨᱟᱹ ᱠᱚ ᱯᱟᱲᱦᱟᱜ ᱠᱟᱱᱟ ᱠᱚ᱾ ᱟᱨ ᱱᱚᱣᱟ ᱡᱟᱭᱜᱟ ᱨᱮ ᱛᱤᱦᱤᱧ ᱡᱩᱫᱤ ᱱᱚᱰᱮ ᱱᱚᱣᱟ ᱦᱳᱥᱴᱮᱞ ᱥᱟᱹᱛ ᱠᱟᱛᱮᱫ, ᱛᱚ ᱱᱚᱰᱮ ᱦᱚᱸ ᱛᱟᱦᱮᱸ ᱠᱟᱛᱮᱫ, ᱱᱚᱰᱮ ᱠᱷᱚᱱ ᱛᱟᱦᱮᱸ ᱠᱟᱛᱮᱫ ᱚᱸᱰᱮ ᱯᱟᱲᱦᱟᱜ ᱞᱟᱹᱜᱤᱫ ᱟᱹᱰᱤ ᱟᱸᱴ ᱥᱩᱵᱤᱫᱷᱟ ᱢᱤᱫᱴᱮᱡ ᱦᱩᱭᱩᱜᱼᱟ᱾ ᱟᱨ ᱛᱤᱦᱤᱧ ᱵᱚᱱ ᱧᱮᱞ ᱞᱮᱠᱷᱟᱡ ᱟᱵᱚ ᱦᱚᱲ ᱦᱚᱯᱚᱱ ᱟᱹᱫᱤᱵᱟᱹᱥᱤ ᱠᱚ ᱛᱤᱦᱤᱧ ᱵᱷᱤᱛᱨᱤ ᱥᱮᱫ ᱜᱮᱵᱚᱱ ᱵᱚᱞᱚ ᱪᱟᱞᱟᱜ ᱠᱟᱱᱟ ᱵᱚᱱ᱾ ᱟᱨ ᱱᱚᱣᱟ ᱢᱤᱫᱴᱮᱱ ᱵᱷᱟᱵᱽᱱᱟ ᱨᱮᱭᱟᱜ ᱠᱟᱛᱷᱟ ᱠᱟᱱᱟ᱾ ᱟᱨ ᱛᱮᱦᱮᱧ ᱟᱥᱟᱥᱤ ᱥᱚᱝᱜᱚᱴᱷᱚᱱ ᱠᱚ ᱟᱹᱰᱤ ᱟᱸᱴ ᱠᱚ ᱠᱩᱨᱩᱢᱩᱴᱩᱭᱮᱫ ᱠᱟᱱᱟ, ᱡᱮᱢᱚᱱ ᱟᱵᱚ ᱦᱚᱸ ᱯᱷᱨᱚᱱᱴ ᱥᱮᱫ ᱵᱚᱱ ᱦᱤᱡᱩᱜ, ᱮᱴᱟᱜ ᱮᱴᱟᱜ ᱡᱟᱹᱛ ᱠᱚ ᱞᱮᱠᱟ, ᱩᱱᱠᱩᱣᱟᱜ ᱛᱤ ᱡᱟᱸᱜᱟ ᱞᱮᱠᱟ ᱟᱵᱚ ᱦᱚᱸ ᱛᱤ ᱡᱟᱸᱜᱟ ᱢᱮᱱᱟᱜ ᱛᱟᱵᱚᱱᱟ, ᱟᱵᱚ ᱪᱮᱫᱟᱜ ᱵᱟᱵᱚᱱ ᱫᱟᱲᱮᱭᱟᱜᱼᱟ? ᱛᱚ ᱚᱱᱟ ᱠᱚ ᱢᱤᱫ ᱜᱚᱴᱮᱡ ᱪᱤᱱᱛᱟᱹ ᱠᱟᱛᱮ ᱡᱮᱢᱚᱱ ᱟᱵᱚ ᱦᱚᱸ ᱯᱷᱨᱚᱱᱴ ᱥᱮᱫ ᱵᱚᱱ ᱦᱤᱡᱩᱜ ᱥᱮ ᱩᱱᱠᱩ ᱞᱮᱠᱟ ᱦᱚᱸ ᱟᱵᱚ ᱵᱚᱱ ᱡᱤᱣᱮᱫᱚᱜ, ᱚᱱᱟ ᱨᱮᱭᱟᱜ ᱢᱤᱫ ᱜᱚᱴᱮᱡ ᱪᱤᱱᱛᱟᱹ ᱪᱚᱨᱪᱟ ᱠᱚ ᱟᱵᱚ ᱵᱚᱱ ᱪᱤᱱᱛᱟᱹ ᱪᱚᱨᱪᱟᱭᱮᱫ ᱠᱟᱱᱟ ᱠᱚ ᱥᱚᱝᱜᱚᱴᱷᱚᱱ ᱠᱚ᱾ ᱟᱨ ᱚᱱᱟ ᱨᱮᱭᱟᱜ ᱠᱩᱨᱩᱢᱩᱴᱩ ᱛᱤᱦᱤᱧ ᱢᱤᱫᱴᱮᱡ ᱡᱚ ᱥᱟᱵ ᱱᱟ ᱢᱮᱱᱛᱮ ᱟᱞᱮ ᱞᱮ ᱢᱮᱱ ᱠᱮᱭᱟ᱾ ᱟᱨ ᱚᱱᱟᱜᱮ ᱛᱤᱦᱤᱧ ᱟᱥᱟ ᱠᱮᱱᱫᱨᱤᱭᱚ ᱠᱚᱢᱤᱴᱤ ᱥᱮ ᱰᱤᱥᱴᱨᱤᱠᱴ ᱠᱚᱢᱤᱴᱤ ᱢᱤᱫᱴᱮᱡ ᱟᱹᱰᱤ ᱟᱸᱴ ᱠᱩᱨᱩᱢᱩᱴᱩ ᱠᱮᱫᱟ ᱡᱮ ᱥᱚᱨᱠᱟᱨ ᱴᱷᱮᱡ ᱠᱷᱚᱡ ᱵᱚᱱ ᱠᱷᱚᱡᱚᱜ ᱟᱵᱚᱱ, ᱟᱵᱚ ᱩᱱᱟᱹᱜ ᱡᱟᱣᱜᱮ ᱵᱚᱱ ᱥᱚᱝᱜᱚᱴᱷᱚᱱ ᱫᱟᱵᱚᱱ ᱡᱟᱹᱛ ᱞᱟᱹᱜᱤᱫ ᱢᱤᱢᱤᱫ ᱜᱚᱴᱮᱡ, ᱡᱮᱢᱚᱱ ᱟᱵᱚ ᱫᱩᱲᱩᱵ ᱡᱟᱭᱜᱟ ᱛᱮᱦᱮᱧ ᱵᱟᱹᱱᱩᱜ ᱛᱟᱵᱚᱱᱟ᱾ ᱟᱵᱚ ᱛᱮᱦᱮᱧ ᱵᱚᱱ ᱢᱮᱱ ᱞᱮᱠᱷᱟᱡ ᱠᱟᱡᱚᱞᱜᱟᱸᱣ ᱞᱮᱠᱟᱱ ᱡᱟᱭᱜᱟ ᱨᱮ ᱡᱩᱫᱤ ᱱᱚᱝᱠᱟᱱᱟᱜ ᱢᱤᱫᱴᱮᱡ ᱟᱵᱚ ᱵᱷᱚᱵᱚᱱ ᱵᱚᱱ ᱧᱟᱢᱟ, ᱥᱮ ᱵᱚᱸᱜᱟᱭᱜᱟᱸᱣ ᱞᱮᱠᱟᱱ ᱡᱟᱭᱜᱟ ᱨᱮ ᱢᱤᱫᱴᱮᱡ ᱵᱷᱚᱵᱚᱱ ᱵᱚᱱ ᱧᱟᱢᱟ, ᱥᱮ ᱠᱚᱠᱲᱟᱡᱷᱟᱨ ᱞᱮᱠᱟᱱ ᱡᱟᱭᱜᱟ ᱨᱮ ᱛᱮᱦᱮᱧ ᱵᱷᱚᱵᱚᱱ ᱢᱤᱫᱴᱮᱡ ᱦᱩᱭᱩᱜ ᱛᱟᱵᱚᱱᱟ, ᱥᱮ ᱢᱤᱫᱴᱮᱡ ᱠᱚᱢᱤᱭᱩᱱᱤᱴᱤ ᱦᱚᱞ ᱦᱩᱭᱩᱜ ᱛᱟᱵᱚᱱᱟ, ᱛᱤᱱᱟᱹᱜ ᱢᱚᱡᱽ ᱠᱟᱛᱷᱟ ᱠᱟᱱᱟ ᱟᱵᱚ ᱞᱟᱹᱜᱤᱫ᱾ ᱴᱷᱤᱠ ᱜᱮᱭᱟ, ᱪᱟᱞᱟᱣᱮᱱ ᱫᱤᱱ ᱨᱮ ᱱᱚᱣᱟ ᱡᱟᱭᱜᱟ ᱨᱮᱜᱮ ᱢᱤᱫᱴᱮᱡ 1 ᱠᱳᱴᱤ ᱴᱟᱠᱟ ᱨᱮᱭᱟᱜ ᱢᱤᱫᱴᱮᱡ ᱠᱟᱹᱢᱤ ᱧᱟᱢᱚᱜᱼᱟ ᱥᱮ ᱥᱮᱝᱥᱚᱱᱚᱜᱼᱟ ᱢᱮᱱᱛᱮ ᱵᱟᱰᱟᱭ ᱞᱮᱱᱟ, ᱛᱚ ᱚᱱᱟ ᱨᱮᱭᱟᱜ ᱠᱟᱹᱢᱤ ᱫᱚ ᱪᱮᱫ ᱞᱮᱠᱟᱭᱮᱱᱟ? ᱦᱮᱸ, ᱚᱱᱟ ᱦᱚᱸ ᱢᱚᱡᱽ ᱠᱩᱠᱞᱤ ᱠᱟᱱᱟ᱾ ᱟᱨ ᱡᱟᱭᱜᱟ ᱫᱚ ᱱᱤᱭᱟᱹ ᱠᱟᱱ ᱜᱮᱭᱟ, ᱢᱮᱱᱠᱷᱟᱱ ᱛᱚᱯᱷᱟᱛ ᱫᱚ ᱱᱤᱭᱟᱹ ᱜᱮ ᱦᱩᱭᱱᱟ, ᱩᱱ ᱚᱠᱛᱮ ᱨᱮ AWDC ᱨᱮᱭᱟᱜ ᱚᱠᱟᱴᱟᱜ ᱯᱮᱠᱮᱡᱽ ᱠᱷᱚᱡ 1 ᱠᱳᱴᱤ ᱴᱟᱠᱟ ᱨᱮᱭᱟᱜ ᱟᱹᱰᱤ ᱞᱚᱞᱚ ᱞᱚᱞᱚ ᱢᱤᱫᱴᱮᱡ ᱵᱚᱭᱮᱡᱽ ᱦᱳᱥᱴᱮᱞ ᱦᱩᱭᱩᱜᱼᱟ ᱢᱮᱱᱛᱮ ᱵᱚᱱ ᱵᱟᱰᱟᱭ ᱞᱮᱫ ᱛᱟᱦᱮᱸ ᱠᱟᱱᱟ᱾ ᱟᱨ ᱚᱱᱟ ᱨᱮᱭᱟᱜ ᱠᱟᱹᱢᱤ ᱦᱚᱨᱟ ᱠᱚ ᱚᱠᱟᱴᱟᱜ ᱯᱷᱟᱣᱩᱱᱰᱮᱥᱚᱱ ᱠᱟᱹᱢᱤ ᱦᱚᱨᱟ ᱠᱚᱦᱚᱸ ᱡᱚᱛᱚ ᱦᱩᱭ ᱞᱮᱱ ᱛᱟᱦᱮᱸ ᱠᱟᱱᱟ᱾ ᱟᱨ ᱵᱟᱰᱟᱭᱚᱜ ᱞᱮᱠᱟᱨᱮ ᱪᱟᱞᱟᱣᱮᱱ 2024 ᱥᱟᱞ ᱨᱮᱭᱟᱜ ᱡᱟᱱᱩᱣᱟᱨᱤ ᱪᱟᱸᱫᱳ ᱨᱮᱜᱮ ᱚᱱᱟ ᱵᱤᱞᱰᱤᱝ ᱫᱚ ᱦᱩᱭ ᱨᱟᱠᱟᱵᱚᱜ ᱨᱮᱭᱟᱜ ᱠᱟᱛᱷᱟ ᱠᱚᱦᱚᱸ ᱵᱚᱱ ᱟᱸᱡᱚᱢ ᱞᱮᱫ ᱛᱟᱦᱮᱸ ᱠᱟᱱᱟ᱾ ᱢᱮᱱᱠᱷᱟᱱ ᱵᱷᱟᱵᱽᱱᱟ ᱨᱮᱭᱟᱜ ᱠᱟᱛᱷᱟ ᱛᱮᱦᱮᱧ ᱵᱟᱵᱚᱱ ᱵᱩᱡᱷᱟᱹᱣ ᱫᱟᱲᱮᱭᱟᱫᱟ ᱚᱠᱟ ᱞᱮᱠᱟᱭᱮᱱᱟ ᱵᱟᱝ ᱚᱠᱟ ᱞᱮᱠᱟᱭᱮᱱᱟ, ᱢᱮᱱᱠᱷᱟᱱ ᱚᱠᱟᱴᱟᱜ ᱯᱷᱟᱣᱩᱱᱰᱮᱥᱚᱱ ᱠᱷᱩᱱᱴᱤ ᱤᱱᱟᱹ ᱢᱚᱛᱚ ᱜᱮ ᱛᱮᱦᱮᱧ ᱫᱚ ᱢᱮᱱᱟᱜᱼᱟ, ᱱᱚᱰᱮ ᱵᱚᱱ ᱧᱮᱞ ᱫᱟᱲᱮᱭᱟᱜ ᱠᱟᱱᱟ᱾ ᱟᱨ ᱡᱮᱦᱮᱛᱩ ᱱᱚᱣᱟ ᱡᱟᱭᱜᱟ ᱫᱚ ᱟᱥᱟ ᱧᱩᱛᱩᱢ ᱛᱮ ᱢᱤᱫᱴᱮᱡ ᱮᱞᱚᱴᱢᱮᱱᱴ ᱦᱩᱭ ᱟᱠᱟᱱᱟ, ᱟᱨ ᱩᱱᱨᱮ AWDC ᱠᱷᱚᱱ ᱧᱟᱢ ᱞᱮᱱᱟ ᱚᱱᱟ ᱯᱮᱠᱮᱡᱽ ᱫᱚ ᱚᱠᱟᱴᱟᱜ ᱵᱤᱞᱰᱤᱝ ᱨᱮᱭᱟᱜ